ᱠᱚ ᱫᱚ ᱱᱚᱣᱟᱛᱮ, ᱛᱚ ᱠᱷᱚ ᱡᱩᱫᱤ ᱵᱚᱱ ᱚᱞᱟ, ᱛᱚ ᱳᱦ ᱵᱚᱱ ᱞᱟᱜᱟᱣᱟ᱾ ᱚᱱᱠᱟᱜᱮ ᱪᱚ ᱫᱚ ᱱᱚᱣᱟᱛᱮ, ᱡᱩᱫᱤ ᱪᱷᱚ ᱵᱚᱱ ᱚᱞᱟ, ᱱᱚᱣᱟ ᱵᱚᱱ ᱞᱟᱜᱟᱣᱟ᱾ ᱡᱚᱛᱚ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱚᱞᱪᱤᱠᱤ ᱨᱮᱱᱟᱜ ᱯᱟᱹᱦᱤᱞ ᱠᱞᱟᱥ ᱟᱵᱚ ᱵᱚᱱ ᱦᱟᱛᱟᱣ ᱞᱮᱜᱼᱟ ᱥᱮ ᱟᱵᱚ ᱵᱚᱱ ᱮᱛᱚᱦᱚᱵ ᱞᱮᱜᱼᱟ, ᱠᱞᱟᱥ ᱞᱮᱜᱼᱟ ᱵᱚᱱ, ᱟᱨ ᱚᱱᱟᱨᱮ ᱤᱧ ᱞᱟᱹᱭᱟᱫ ᱵᱚᱱ ᱛᱟᱦᱮᱱᱟ ᱡᱮ ᱚᱞᱪᱤᱠᱤ ᱨᱮᱱᱟᱜ ᱡᱟᱦᱟᱸ ᱟᱠᱷᱚᱨ ᱥᱮ ᱞᱮᱴᱟᱨᱥ ᱫᱚ ᱛᱤᱱᱟᱹᱜ ᱢᱮᱱᱟᱜᱼᱟ ᱟᱨ ᱚᱠᱟ ᱚᱠᱟ ᱠᱟᱱᱟ, ᱟᱨ ᱚᱱᱟ ᱨᱮᱱᱟᱜ ᱡᱟᱦᱟᱸ ᱫᱮᱣᱱᱟᱜᱽᱨᱤ ᱛᱮ ᱪᱮᱫ ᱞᱮᱠᱟ ᱚᱱᱟ ᱨᱚᱲᱚᱜᱚᱜᱼᱟ ᱥᱮ ᱩᱪᱪᱟᱨᱚᱱᱚᱜᱼᱟ, ᱚᱱᱟ ᱫᱮᱣᱱᱟᱜᱽᱨᱤ ᱛᱮ ᱚᱞ ᱦᱚᱸᱧ ᱚᱞᱟᱫ ᱯᱮ ᱛᱟᱦᱮᱸᱫ᱾ ᱪᱮᱫᱟᱜ ᱥᱮ ᱡᱟᱦᱟᱸ ᱛᱤᱱᱟᱹᱜ ᱜᱮ ᱚᱞᱪᱤᱠᱤ ᱵᱚᱱ ᱪᱮᱫ ᱮᱜᱼᱟ, ᱯᱟᱞᱮ ᱡᱟᱹᱥᱛᱤ ᱫᱚ ᱱᱚᱝᱠᱟ ᱢᱮᱱᱟᱜ ᱵᱚᱱᱟ ᱡᱮ ᱚᱞᱪᱤᱠᱤ ᱵᱟᱵᱚᱱ ᱵᱟᱲᱟᱭᱟ ᱟᱨ ᱫᱮᱣᱱᱟᱜᱽᱨᱤ ᱵᱚᱱ ᱵᱟᱲᱟᱭᱟ᱾ ᱛᱚ ᱚᱱᱟ ᱤᱭᱟᱹᱛᱮ ᱚᱱᱟ ᱨᱮᱱᱟᱜ ᱩᱪᱪᱟᱨᱚᱱ, ᱡᱟᱦᱟᱸ ᱨᱚᱲ ᱛᱮ ᱟᱲᱟᱝ, ᱚᱱᱟ ᱡᱮᱢᱚᱱ ᱵᱟᱯᱮ ᱦᱤᱲᱤᱧ, ᱚᱱᱟ ᱤᱭᱟᱹᱛᱮᱧ ᱚᱞᱟᱫ ᱯᱮ ᱛᱟᱦᱮᱱᱟ᱾ ᱛᱚ ᱤᱧ ᱟᱥᱟᱭᱟ ᱡᱮ ᱚᱱᱟ ᱵᱷᱤᱰᱤᱭᱳ ᱧᱮᱞ ᱠᱟᱛᱮ ᱠᱟᱹᱡ ᱞᱟᱵᱷ ᱯᱮ ᱧᱟᱢ ᱟᱠᱟᱜᱼᱟ᱾ ᱟᱨ ᱡᱟᱦᱟᱸᱭ ᱠᱚ ᱢᱚᱱᱮ ᱢᱮᱱᱟᱜ ᱛᱟᱯᱮᱭᱟ ᱡᱮ ᱤᱧ ᱚᱞᱪᱤᱠᱤᱧ ᱪᱮᱫᱚᱜᱼᱟ ᱥᱮᱧ ᱪᱮᱫᱟ, ᱩᱱᱠᱩ ᱟᱯᱮ ᱚᱱᱟ ᱯᱮ ᱫᱤᱥᱟᱹ ᱠᱮᱜᱼᱟ ᱯᱮ, ᱭᱟᱫ ᱠᱮᱜᱼᱟ ᱯᱮ, ᱥᱮ ᱡᱟᱦᱟᱸ ᱵᱚᱱ ᱢᱮᱱᱟ ᱠᱤ ᱨᱟᱴᱟᱣ ᱠᱮᱜᱼᱟ ᱯᱮ᱾ ᱡᱮ ᱡᱚᱠᱷᱚᱱ ᱫᱷᱟᱹᱵᱤᱡ ᱟᱯᱮ ᱵᱟᱯᱮ ᱨᱟᱴᱟᱣᱟ, ᱛᱚ ᱚᱱᱟ ᱫᱚ ᱵᱟᱯᱮ ᱫᱤᱥᱟᱹ ᱫᱟᱲᱮᱭᱟᱜᱼᱟ᱾ ᱛᱚ ᱛᱮᱦᱮᱧ ᱫᱚ ᱚᱱᱟ ᱠᱷᱚᱱ ᱞᱟᱦᱟ ᱥᱮᱫ ᱵᱚᱱ ᱧᱮᱞᱟ ᱡᱮ ᱫᱮᱣᱱᱟᱜᱽᱨᱤ ᱨᱮᱱᱟᱜ ᱚᱠᱟᱴᱟᱜ ᱟᱠᱷᱚᱨ ᱫᱚ ᱚᱞᱪᱤᱠᱤ ᱨᱮᱱᱟᱜ ᱚᱠᱟᱴᱟᱜ ᱟᱠᱷᱚᱨ ᱛᱮᱵᱚᱱ ᱚᱞᱟ, ᱥᱮ ᱚᱠᱟᱴᱟᱜ ᱟᱠᱷᱚᱨ ᱛᱮᱵᱚᱱ ᱵᱟᱱᱟᱱᱟ, ᱥᱮᱵᱚᱱ ᱚᱱᱟ ᱵᱚᱫᱚᱞ ᱛᱮ ᱚᱠᱟᱴᱟᱜ ᱵᱚᱱ ᱵᱮᱵᱚᱦᱟᱨᱟ᱾ ᱛᱚᱵᱮ ᱫᱮᱞᱟ, ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧ ᱦᱚᱸ ᱩᱱ ᱦᱤᱞᱳᱜ ᱞᱮᱠᱟᱜᱮ ᱚᱞᱟᱵᱚᱱ, ᱡᱟᱦᱟᱸ ᱛᱤᱱᱟᱹᱜ ᱚᱞᱪᱤᱠᱤ ᱨᱮᱱᱟᱜ ᱟᱠᱷᱚᱨ ᱢᱮᱱᱟᱜᱼᱟ, ᱞᱮᱴᱟᱨᱥ ᱢᱮᱱᱟᱜᱼᱟ, ᱚᱱᱟ ᱵᱚᱱ ᱚᱞᱟ᱾ ᱡᱮᱢᱚᱱ ᱩᱱ ᱦᱤᱞᱳᱜ ᱵᱚᱱ ᱧᱮᱞ ᱞᱮᱜᱼᱟ, ᱚ, ᱚᱛ, ᱚᱜ, ᱚᱝ, ᱚᱞ᱾ ᱛᱮᱦᱮᱧ ᱫᱚ ᱱᱚᱣᱟ ᱫᱚ ᱱᱚᱣᱟ ᱤᱭᱟᱹᱛᱮ ᱱᱚᱝᱠᱟᱧ ᱚᱞ ᱠᱮᱫ ᱛᱟᱵᱚᱱᱟ, ᱪᱮᱫᱟᱜ ᱥᱮ ᱢᱤᱫᱴᱮᱱ ᱵᱚᱭᱦᱟ ᱤᱧᱮ ᱢᱮᱛᱟᱣᱫᱤᱧ ᱛᱟᱦᱮᱱᱟ ᱡᱮ ᱱᱚᱣᱟ ᱫᱚ ᱱᱚᱰᱮ ᱡᱩᱫᱤ ᱱᱚᱝᱠᱟᱢ ᱜᱳᱞᱮᱜᱼᱟ, ᱛᱚᱵᱮ ᱫᱚ ᱱᱚᱣᱟ ᱫᱚ ᱠᱟᱹᱴᱤᱡ ᱟᱪᱷᱟᱨ ᱛᱤ ᱛᱮᱭᱟᱜ ᱩᱥᱟᱹᱨᱟ ᱚᱞ ᱞᱮᱠᱷᱟᱜ ᱠᱟᱱᱟ᱾ ᱢᱮᱱᱠᱷᱟᱱ ᱟᱯᱮᱧ ᱞᱟᱹᱭ ᱟᱯᱮᱭᱟ ᱡᱮ ᱛᱤ ᱛᱮᱭᱟᱜ ᱩᱥᱟᱹᱨᱟ ᱚᱞ ᱫᱚ ᱱᱚᱝᱠᱟ ᱫᱚ ᱵᱟᱝ ᱞᱮᱠᱷᱟᱜ ᱠᱟᱱᱟ᱾ ᱛᱤ ᱛᱮᱭᱟᱜ ᱩᱥᱟᱹᱨᱟ ᱚᱞ ᱫᱚ ᱱᱚᱝᱠᱟ ᱢᱮᱱᱟᱜᱼᱟ᱾ ᱚᱱᱟ ᱤᱭᱟᱹᱛᱮ ᱱᱚᱣᱟ ᱫᱚ ᱱᱚᱝᱠᱟ ᱵᱚᱱ ᱚᱞ ᱫᱟᱲᱮᱭᱟᱜᱼᱟ, ᱟᱨ ᱵᱟᱝᱠᱷᱟᱱ ᱫᱚ ᱱᱚᱝᱠᱟ ᱦᱚᱸᱵᱚᱱ ᱚᱞ ᱞᱮᱠᱷᱟᱱ ᱫᱚ ᱡᱟᱦᱟᱱ ᱫᱤᱠᱠᱟᱛ ᱫᱚ ᱵᱟᱹᱱᱩᱜᱼᱟ, ᱪᱮᱫᱟᱜ ᱥᱮ ᱱᱚᱝᱠᱟ ᱧᱚᱜ ᱜᱮ ᱢᱮᱱᱟᱜᱼᱟ᱾ ᱚᱱᱟ ᱫᱚ ᱱᱚᱝᱠᱟ ᱫᱚ ᱦᱟᱸᱜ ᱟᱨᱦᱚᱸ ᱵᱟᱹᱱᱩᱜᱼᱟ᱾ ᱱᱚᱣᱟ ᱡᱟᱦᱟᱸ ᱵᱚᱱ ᱚᱞᱮᱜᱼᱟ, ᱱᱚᱝᱠᱟ ᱫᱚ ᱵᱟᱹᱱᱩᱜᱼᱟ, ᱱᱚᱜᱼᱚ ᱱᱚᱝᱠᱟ ᱧᱚᱜ ᱢᱮᱱᱟᱜᱼᱟ᱾ ᱱᱚᱝᱠᱟ ᱠᱟᱛᱮ, ᱱᱚᱝᱠᱟ ᱠᱟᱛᱮ, ᱱᱚᱜᱼᱚ ᱱᱚᱝᱠᱟ, ᱱᱚᱝᱠᱟ ᱢᱮᱱᱟᱜᱼᱟ᱾ ᱟᱫᱚ ᱩᱱᱟᱹᱜ ᱤᱭᱟᱹ ᱫᱚ ᱦᱟᱸᱜ ᱵᱟᱵᱚᱱ ᱚᱞ ᱫᱟᱲᱮᱭᱟᱜᱼᱟ᱾ ᱡᱮᱭᱥᱮ ᱡᱮᱢᱚᱱ ᱤᱝᱨᱮᱡᱤ ᱨᱮᱱᱟᱜ ᱦᱚᱸ ᱡᱟᱦᱟᱸ ᱞᱮᱠᱟ ᱛᱟᱦᱮᱱ ᱠᱟᱱᱟ, ᱚᱱᱠᱟ ᱫᱚ ᱦᱟᱸᱜ ᱵᱟᱵᱚᱱ ᱚᱞ ᱫᱟᱲᱮᱭᱟᱜ ᱠᱟᱱᱟ ᱚᱞ ᱛᱮᱫᱚ᱾ ᱟᱨ ᱡᱟᱦᱟᱸᱭ ᱡᱩᱫᱤ ᱯᱮ ᱚᱞ ᱫᱟᱲᱮᱭᱟᱜᱼᱟ, ᱛᱚ ᱩᱱᱠᱩ ᱫᱚ ᱱᱤᱦᱟᱹᱛ ᱜᱮ ᱩᱱᱠᱩ ᱟᱯᱮ ᱡᱟᱦᱟᱸ ᱯᱮᱱᱴᱟᱨ ᱢᱮᱱ ᱯᱮ ᱵᱮᱱᱟᱣ ᱫᱟᱲᱮᱭᱟᱜᱼᱟ᱾ ᱟᱨ ᱚᱱᱟᱧ ᱟᱥᱟᱜᱼᱟ ᱡᱮ ᱚᱞᱪᱤᱠᱤ ᱨᱮᱱ ᱯᱮᱱᱴᱟᱨ ᱢᱮᱱ ᱟᱵᱚ ᱵᱚᱱ ᱵᱮᱱᱟᱜ ᱢᱟ᱾ ᱚᱞᱪᱤᱠᱤ ᱚᱞ ᱞᱟᱹᱜᱤᱫ ᱛᱮ ᱟᱹᱰᱤᱜᱟᱱ ᱦᱚᱲ ᱱᱤᱛᱚᱜ ᱫᱚᱨᱠᱟᱨᱚᱜᱼᱟ ᱦᱟᱸᱜ᱾ ᱚᱱᱟ ᱤᱭᱟᱹᱛᱮ ᱡᱟᱦᱟᱸ ᱞᱮᱠᱟ ᱯᱚᱛᱚᱵ ᱨᱮ ᱢᱮᱱᱟᱜᱼᱟ, ᱟᱯᱮ ᱴᱷᱮᱱ ᱡᱩᱫᱤ ᱯᱚᱛᱚᱵ ᱢᱮᱱᱟᱜᱼᱟ, ᱚᱱᱠᱟ ᱚᱞ ᱨᱮᱱᱟᱜ ᱠᱩᱨᱩᱢᱩᱴᱩᱭ ᱛᱟᱵᱚᱱ ᱯᱮ᱾ ᱦᱩᱭᱱᱟ᱾ ᱚᱱᱟ ᱛᱟᱭᱚᱢ ᱟ, ᱟᱠ, ᱟᱡ, ᱟᱢ, ᱟᱣ, ᱤ, ᱤᱥ, ᱤᱦ, ᱤᱧ᱾ ᱱᱚᱣᱟ ᱨᱮ ᱧᱮᱞ ᱛᱟᱵᱚᱱ ᱯᱮ, ᱱᱚᱣᱟ ᱨᱮᱫᱚ ᱞᱟᱛᱟᱨ ᱨᱮ ᱢᱮᱱᱟᱜᱼᱟ, ᱱᱚᱣᱟ ᱫᱚ ᱞᱟᱛᱟᱨ ᱨᱮ, ᱱᱚᱣᱟ ᱫᱚ ᱪᱮᱛᱟᱱ ᱨᱮ ᱢᱮᱱᱟᱜᱼᱟ᱾ ᱱᱚᱣᱟ ᱜᱳᱞ, ᱱᱚᱣᱟ ᱫᱟᱜᱽ ᱠᱷᱚᱡ ᱪᱮᱛᱟᱱ ᱨᱮ ᱢᱮᱱᱟᱜᱼᱟ᱾ ᱞᱟᱛᱟᱨ ᱥᱮᱫ ᱜᱮ ᱱᱚᱣᱟ ᱫᱟᱜᱽ ᱫᱚ ᱡᱟᱹᱥᱛᱤ ᱢᱮᱱᱟᱜᱼᱟ, ᱱᱚᱣᱟ ᱫᱚ ᱪᱮᱛᱟᱱ ᱥᱮᱫ ᱡᱟᱹᱥᱛᱤ ᱢᱮᱱᱟᱜᱼᱟ ᱟᱠ ᱫᱚ᱾ ᱟᱨ ᱱᱚᱣᱟ ᱞᱟᱛᱟᱨ ᱥᱮᱫ ᱢᱮᱱᱟᱜᱼᱟ, ᱢᱮᱱᱠᱷᱟᱱ ᱱᱚᱛᱮ ᱠᱷᱚᱡ ᱠᱟᱱᱟ᱾ ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱴ, ᱳᱯ, ᱳ, ᱳᱦ᱾ ᱛᱚ ᱱᱚᱜᱼᱚ ᱱᱚᱝᱠᱟ ᱤᱧ ᱠᱚ ᱚᱞ ᱠᱮᱫ ᱛᱟᱵᱚᱱᱟ᱾ ᱛᱚ ᱛᱮᱦᱮᱧ ᱫᱚ ᱚᱱᱟ ᱵᱚᱱ ᱵᱟᱰᱟᱭᱟ ᱡᱮ ᱯᱟᱲᱦᱟᱣ ᱢᱟ ᱚᱱᱠᱟ ᱵᱚᱱ ᱯᱟᱲᱦᱟᱣᱮᱫ, ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ᱾ ᱟᱫᱚ ᱱᱚᱜᱼᱚ ᱱᱤᱭᱟᱹ ᱫᱚ ᱢᱮᱱᱮᱫᱼᱟ ᱠᱚ ᱡᱮ ᱨᱚᱲ ᱨᱮᱫᱚ ᱥᱤᱫᱷᱟᱹᱜ ᱠᱟᱱᱟ ᱦᱟᱸᱜ ᱟᱣ ᱜᱮ, ᱢᱮᱱᱠᱷᱟᱱ ᱟᱹᱣ ᱠᱚ ᱢᱮᱱᱮᱫᱼᱟ, ᱯᱟᱲᱦᱟᱣ ᱟᱵᱚᱱ᱾ ᱩᱱ ᱦᱤᱞᱳᱜ ᱦᱚᱸᱧ ᱦᱤᱲᱤᱧ ᱟᱠᱟᱫ ᱛᱟᱦᱮᱱᱟ, ᱢᱮᱱᱠᱷᱟᱱ ᱟᱹᱣ ᱵᱚ ᱯᱟᱲᱦᱟᱣᱟ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱳ, ᱳᱴ, ᱳᱯ, ᱳ, ᱳᱦ᱾ ᱛᱚᱵᱮ ᱫᱮᱞᱟ ᱛᱚᱵᱮ ᱚᱱᱟ ᱵᱚᱱ ᱪᱮᱫᱟ ᱡᱮ ᱫᱮᱣᱱᱟᱜᱽᱨᱤ ᱛᱮ ᱡᱚᱠᱷᱚᱱ ᱡᱟᱦᱟᱱᱟᱜ ᱵᱚᱱ ᱚᱞᱟ, ᱡᱟᱦᱟᱱᱟᱜ ᱜᱮ ᱥᱟᱵᱟᱫ ᱵᱚᱱ ᱚᱞᱟ, ᱩᱱ ᱜᱷᱟᱹᱲᱤᱡ ᱡᱮ ᱫᱮᱣᱱᱟᱜᱽᱨᱤ ᱛᱮᱱᱟᱜ ᱚᱠᱟᱴᱟᱜ ᱟᱠᱷᱚᱨ ᱫᱚ ᱚᱞᱪᱤᱠᱤ ᱛᱮᱱᱟᱜ ᱚᱠᱟᱴᱟᱜ ᱟᱠᱷᱚᱨ ᱛᱮᱵᱚᱱ ᱚᱞ ᱦᱚᱪᱚᱭᱟ᱾ ᱛᱚ ᱱᱚᱣᱟ ᱛᱮᱫᱚ ᱚ ᱫᱚ ᱱᱚᱣᱟ ᱛᱮᱵᱚᱱ ᱚᱞ ᱦᱚᱪᱚᱭᱟ, ᱚ᱾ ᱛᱚ ᱫᱚ ᱱᱚᱣᱟ ᱛᱮ, ᱢᱮᱱᱠᱷᱟᱱ ᱯᱟᱲᱦᱟᱣ ᱫᱚᱵᱚᱱ ᱯᱟᱲᱦᱟᱣᱟ ᱚᱛ᱾ ᱚᱱᱠᱟᱜᱮ ᱜᱚ ᱫᱚ, ᱢᱮᱱᱠᱷᱟᱱ ᱱᱚᱣᱟ ᱫᱚ ᱯᱩᱨᱟᱹ ᱜᱚ ᱫᱚ ᱦᱟᱸᱜ ᱵᱟᱝ ᱠᱟᱱᱟ᱾ ᱟᱨ ᱜᱚ ᱫᱚ ᱱᱚᱣᱟ ᱛᱮᱜᱮ ᱵᱚᱱ ᱚᱞ ᱦᱚᱪᱚᱭᱟ, ᱢᱮᱱᱠᱷᱟᱱ ᱥᱟᱱᱟᱢ ᱴᱷᱮᱡ ᱫᱚ ᱱᱚᱣᱟ ᱛᱮᱫᱚ ᱵᱟᱵᱚᱱ ᱚᱞ ᱦᱚᱪᱚ ᱫᱟᱲᱮᱭᱟᱜᱼᱟ᱾ ᱱᱚᱣᱟ ᱨᱮ ᱟᱵᱚ ᱚᱦᱚᱫ ᱞᱟᱜᱟᱣ ᱦᱩᱭᱩᱜ ᱛᱟᱵᱚᱱᱟ᱾ ᱚᱦᱚᱫ, ᱡᱟᱦᱟᱸ ᱵᱚᱱ ᱯᱟᱲᱦᱟᱣ ᱞᱮᱫᱟ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ᱾ ᱢᱮᱱᱠᱷᱟᱱ ᱛᱤᱱ ᱜᱷᱟᱹᱲᱤᱡ ᱚᱦᱚᱫ ᱞᱟᱜᱟᱣ ᱦᱩᱭᱩᱜ ᱛᱟᱵᱚᱱᱟ? ᱥᱟᱱᱟᱢ ᱴᱷᱮᱡ ᱫᱚ ᱱᱚᱣᱟ ᱛᱮᱫᱚ ᱵᱟᱝ ᱦᱩᱭᱩᱜᱼᱟ᱾ ᱱᱚᱣᱟ ᱫᱚ ᱚᱜ ᱠᱟᱱᱟ, ᱟᱫᱷᱟ ᱜᱚ ᱠᱟᱱ ᱜᱮᱭᱟ, ᱟᱫᱷᱟ ᱜᱚ ᱠᱷᱚᱱ ᱦᱚᱸ ᱠᱚᱢ ᱚᱜ ᱠᱟᱱᱟ᱾ ᱱᱚᱣᱟ ᱫᱚ ᱜᱚ ᱫᱚ ᱵᱟᱝ ᱠᱟᱱᱟ, ᱱᱚᱣᱟ ᱦᱚᱸ ᱚᱛ ᱠᱟᱱᱟ, ᱢᱮᱱᱠᱷᱟᱱ ᱱᱚᱣᱟ ᱛᱮᱜᱮ ᱛᱚ ᱫᱚ ᱦᱩᱭᱩᱜᱼᱟ᱾ ᱢᱮᱱᱠᱷᱟᱱ ᱚᱜ ᱠᱟᱱᱟ, ᱱᱚᱣᱟ ᱛᱮᱫᱚ ᱜᱚ ᱫᱚ ᱵᱟᱝ ᱦᱩᱭᱩᱜᱼᱟ, ᱯᱩᱨᱟᱹ ᱜᱚ ᱫᱚ ᱵᱟᱝ ᱦᱩᱭᱩᱜᱼᱟ᱾ ᱯᱩᱨᱟᱹ ᱜᱚ ᱞᱟᱹᱜᱤᱫ ᱪᱮᱫ ᱪᱤᱠᱟᱹ ᱦᱩᱭᱩᱜ ᱛᱟᱵᱚᱱᱟ, ᱚᱠᱟ ᱚᱠᱟ ᱴᱷᱮᱱ, ᱚᱱᱟ ᱨᱮᱱᱟᱜ ᱦᱚᱸ, ᱱᱚᱣᱟ ᱨᱮᱱᱟᱜ ᱡᱟᱦᱟᱸ ᱨᱚᱱᱚᱲ ᱞᱮᱠᱟᱛᱮ, ᱚᱱᱟ ᱦᱚᱸᱧ ᱯᱩᱥᱴᱟᱹᱣ ᱛᱟᱵᱚᱱᱟ ᱦᱟᱸᱜ᱾ ᱱᱚᱣᱟ ᱫᱚ ᱣᱟ ᱞᱟᱹᱜᱤᱫ, ᱱᱚᱣᱟ ᱫᱚ ᱞᱚ ᱞᱟᱹᱜᱤᱫ, ᱱᱚᱣᱟ ᱫᱚ ᱟ ᱞᱟᱹᱜᱤᱫ, ᱱᱚᱣᱟ ᱫᱚ ᱠᱚ ᱞᱟᱹᱜᱤᱫ, ᱟᱠ ᱫᱚ, ᱟᱡ ᱫᱚ ᱡᱚ ᱞᱟᱹᱜᱤᱫ, ᱢᱮᱱᱠᱷᱟᱱ ᱥᱟᱱᱟᱢ ᱡᱟᱭᱜᱟ ᱨᱮᱫᱚ ᱵᱟᱝ᱾ ᱱᱚᱣᱟ ᱫᱚ ᱟᱡ ᱠᱟᱱᱟ, ᱟᱫᱷᱟ ᱡᱚ ᱠᱟᱱᱟ, ᱯᱩᱨᱟᱹ ᱡᱚ ᱫᱚ ᱱᱚᱣᱟ ᱫᱚ ᱵᱟᱝ ᱠᱟᱱᱟ᱾ ᱱᱚᱣᱟ ᱞᱟᱹᱜᱤᱫ ᱛᱮ ᱚᱦᱚᱫ ᱞᱟᱜᱟᱣ ᱦᱩᱭᱩᱜ ᱛᱟᱵᱚᱱ ᱛᱟᱦᱮᱱᱟ, ᱟᱨ ᱵᱟᱝᱠᱷᱟᱱ ᱮᱴᱟᱜᱟᱜ ᱟᱨᱦᱚᱸ ᱱᱤᱭᱚᱢ ᱢᱮᱱᱟᱜᱼᱟ ᱨᱚᱱᱚᱲ ᱞᱮᱠᱟᱛᱮ, ᱚᱱᱟ ᱫᱚ ᱛᱟᱭᱚᱢ ᱛᱮ ᱱᱚᱣᱟ ᱵᱟᱠᱷᱨᱟ ᱛᱮ ᱟᱹᱰᱤ ᱵᱮᱥ ᱛᱮᱵᱚᱱ ᱯᱟᱲᱦᱟᱣᱟ᱾ ᱱᱚᱣᱟ ᱫᱚ ᱢᱚ ᱞᱟᱹᱜᱤᱫ᱾ ᱱᱚᱰᱮ ᱦᱟᱸᱜ ᱯᱟᱞᱮ ᱩᱱᱟᱹᱜ ᱵᱮᱥ ᱛᱮᱯᱮ ᱧᱮᱞ ᱴᱷᱤᱠ ᱮᱫᱟ ᱥᱮ ᱵᱟᱝ ᱦᱟᱸᱜ, ᱦᱚᱯᱚᱱ ᱦᱚᱯᱚᱱᱤᱧ ᱚᱞ ᱮᱫᱟ ᱠᱟᱹᱴᱤᱡ ᱠᱟᱹᱴᱤᱡ᱾ ᱢᱚ ᱞᱟᱹᱜᱤᱫ ᱱᱚᱣᱟ ᱫᱚ, ᱣᱚ ᱞᱟᱹᱜᱤᱫ ᱱᱚᱣᱟ, ᱱᱚᱣᱟ ᱫᱚ ᱨᱟᱥᱟᱹᱭ ᱫᱤᱨᱜᱷᱟᱹᱭ ᱵᱟᱱᱟᱨ ᱞᱟᱹᱜᱤᱫ᱾ ᱱᱚᱣᱟ ᱫᱚ ᱡᱟᱦᱟᱱᱟᱜ ᱜᱮ ᱥᱚ ᱛᱟᱦᱮᱱ ᱱᱚᱣᱟ ᱛᱮᱜᱮ᱾ ᱪᱮᱫᱟᱜ ᱥᱮ ᱟᱵᱚ ᱨᱮᱫᱚ ᱱᱚᱝᱠᱟ ᱫᱚ ᱵᱟᱹᱱᱩᱜᱼᱟ ᱡᱮ ᱟᱵᱚᱣᱟᱜ ᱯᱟᱹᱨᱥᱤ ᱨᱮᱫᱚ ᱡᱮ ᱡᱟᱹᱥᱛᱤ ᱥᱚ, ᱱᱟᱥᱮᱱᱟᱜ ᱨᱚᱲᱚᱜ ᱠᱟᱱᱟ ᱥᱮ ᱡᱟᱹᱥᱛᱤᱱᱟᱜ ᱨᱚᱲᱚᱜ ᱠᱟᱱᱟ, ᱚᱱᱠᱟ ᱫᱚ ᱵᱟᱹᱱᱩᱜᱼᱟ ᱦᱟᱸᱜ᱾ ᱚᱱᱟᱛᱮ ᱱᱚᱣᱟ ᱛᱮᱜᱮ᱾ ᱱᱚᱣᱟ ᱫᱚ ᱦᱚ ᱞᱟᱹᱜᱤᱫ ᱛᱮ, ᱱᱚᱣᱟ ᱫᱚ ᱧᱚ ᱞᱟᱹᱜᱤᱫ ᱛᱮ, ᱱᱚᱣᱟ ᱫᱚ ᱨᱚ ᱞᱟᱹᱜᱤᱫ ᱛᱮ᱾ ᱚᱱᱠᱟᱜᱮ ᱨᱟᱹᱥᱟᱹᱣ ᱫᱤᱨᱜᱷᱟᱹᱣ ᱡᱟᱦᱟᱱᱟᱜ ᱜᱮ ᱛᱟᱦᱮᱱ, ᱱᱚᱣᱟ ᱛᱮᱜᱮ᱾ ᱪᱚ ᱞᱟᱹᱜᱤᱫ ᱛᱮᱫᱚ ᱱᱚᱣᱟ, ᱫᱚ ᱞᱟᱹᱜᱤᱫ ᱛᱮᱫᱚ ᱱᱚᱣᱟ᱾ ᱢᱮᱱᱠᱷᱟᱱ ᱫᱚ ᱫᱚ ᱦᱟᱸᱜ ᱱᱚᱰᱮ ᱵᱟᱝ ᱯᱩᱥᱴᱟᱹᱣᱚᱜ ᱠᱟᱱᱟ᱾ ᱚᱠᱟ ᱞᱮᱠᱟ ᱠᱟᱛᱮ ᱯᱩᱥᱴᱟᱹᱣᱚᱜᱼᱟ, ᱪᱮᱫ ᱠᱚᱵᱚᱱ ᱞᱟᱜᱟᱣ ᱞᱮᱠᱷᱟᱱ, ᱚᱱᱟ ᱫᱚ ᱦᱟᱸᱜ ᱛᱟᱭᱚᱢ ᱛᱮᱵᱚᱱ ᱯᱟᱲᱦᱟᱜᱼᱟ᱾ ᱥᱚᱵ ᱡᱟᱭᱜᱟ ᱨᱮᱫᱚ ᱱᱚᱣᱟ ᱫᱚ ᱵᱟᱝ᱾ ᱱᱚᱣᱟ ᱫᱚ ᱢᱩᱨᱫᱷᱚᱱᱱᱚ ᱞᱟᱹᱜᱤᱫ ᱛᱮ, ᱱᱚᱣᱟ ᱫᱚ ᱭᱚ ᱞᱟᱹᱜᱤᱫ ᱛᱮ, ᱱᱚᱣᱟ ᱫᱚ ᱮ ᱟᱨ ᱟᱭ, ᱮ ᱟᱭ ᱵᱟᱱᱟᱨ ᱞᱟᱹᱜᱤᱫ ᱛᱮᱜᱮ᱾ ᱱᱚᱣᱟ ᱫᱚ ᱯᱚ ᱞᱟᱹᱜᱤᱫ ᱛᱮ, ᱱᱚᱜᱼᱚ ᱱᱤᱭᱟᱹ ᱫᱚ ᱰᱚ ᱞᱟᱹᱜᱤᱫ ᱛᱮ, ᱱᱚᱣᱟ ᱫᱚ ᱫᱚᱱᱛᱚ ᱱᱚ ᱞᱟᱹᱜᱤᱫ ᱛᱮ, ᱱᱚᱣᱟ ᱫᱚ ᱲᱚ ᱞᱟᱹᱜᱤᱫ ᱛᱮ, ᱱᱚᱣᱟ ᱱᱚᱰᱮᱧ ᱚᱞ ᱫᱟ, ᱞᱟᱛᱟᱨ ᱵᱟᱝ ᱧᱮᱞ ᱧᱟᱢᱚᱜ ᱛᱟᱵᱚᱱᱟ᱾ ᱱᱚᱰᱮ ᱫᱚ, ᱱᱚᱣᱟ ᱫᱚ ᱳ ᱟᱨ ঔ ᱵᱟᱱᱟᱨ ᱞᱟᱹᱜᱤᱫ ᱛᱮ, ᱱᱚᱣᱟ ᱫᱚ ᱴᱚ ᱞᱟᱹᱜᱤᱫ ᱛᱮ, ᱱᱚᱣᱟ ᱫᱚ ᱵᱚ ᱞᱟᱹᱜᱤᱫ ᱛᱮ, ᱢᱮᱱᱠᱷᱟᱱ ᱥᱟᱱᱟᱢ ᱴᱷᱮᱡ ᱫᱚ ᱵᱟᱝ᱾ ᱱᱚᱣᱟ ᱜᱮ ᱵᱮᱵᱚᱦᱟᱨᱚᱜᱼᱟ, ᱢᱮᱱᱠᱷᱟᱱ ᱯᱩᱨᱟᱹ ᱵᱚ ᱵᱮᱱᱟᱣ ᱞᱟᱹᱜᱤᱫ, ᱱᱚᱣᱟ ᱫᱚ ᱟᱫᱷᱟ ᱵᱚ ᱠᱟᱱ ᱜᱮᱭᱟ, ᱯᱩᱨᱟᱹ ᱵᱚ ᱵᱮᱱᱟᱣ ᱞᱟᱹᱜᱤᱫ ᱨᱚᱱᱚᱲ ᱞᱮᱠᱟᱛᱮ ᱞᱟᱜᱟᱣ ᱦᱩᱭᱩᱜ ᱛᱟᱵᱚᱱᱟ ᱱᱚᱣᱟ ᱨᱮ᱾ ᱞᱟᱜᱟᱫ ᱞᱟᱜᱟᱣ ᱦᱩᱭᱩᱜ ᱛᱟᱵᱚᱱᱟ ᱚᱦᱚᱫ, ᱟᱨ ᱵᱟᱝᱠᱷᱟᱱ ᱫᱚ ᱱᱚᱣᱟᱴᱟᱜ ᱫᱚᱠᱚ ᱢᱮᱛᱟᱜᱼᱟ, ᱯᱟᱹᱦᱤᱞ ᱨᱮᱱᱟᱜ ᱫᱚ ᱱᱚᱣᱟ ᱥᱣᱟᱨ ᱵᱚᱨᱱᱚ, ᱡᱟᱦᱟᱸ ᱨᱟᱦᱟ ᱟᱲᱟᱝ, ᱱᱚᱣᱟᱛᱮ ᱯᱩᱥᱴᱟᱹᱣᱟ᱾ ᱱᱚᱣᱟ ᱫᱚ ᱳ ᱞᱟᱹᱜᱤᱫ ᱛᱮ ᱱᱚᱝᱠᱟ ᱡᱩᱫᱤ ᱛᱟᱦᱮᱱᱟ, ᱱᱚᱣᱟ ᱞᱟᱹᱜᱤᱫ ᱛᱮ, ᱱᱚᱣᱟ ᱫᱚ ᱡᱟᱦᱟᱱᱟᱜ ᱟᱠᱷᱚᱨ ᱞᱟᱹᱜᱤᱫ ᱛᱮᱫᱚ ᱦᱟᱸᱜ ᱵᱟᱵᱚᱱ ᱵᱮᱵᱚᱦᱟᱨᱟ, ᱢᱮᱱᱠᱷᱟᱱ ᱱᱚᱣᱟ ᱨᱮᱱᱟᱜ ᱵᱮᱵᱚᱦᱟᱨ ᱢᱮᱱᱟᱜᱼᱟ᱾ ᱛᱚ ᱚᱱᱟ ᱦᱟᱸᱜ ᱛᱟᱭᱚᱢ ᱛᱮ ᱨᱚᱱᱚᱲ ᱞᱮᱠᱟ ᱛᱮᱵᱚᱱ ᱪᱮᱫᱟ᱾ ᱛᱚᱵᱮ ᱱᱚᱜᱼᱚ ᱱᱚᱝᱠᱟ ᱟᱵᱚ ᱛᱮᱦᱮᱧ ᱵᱚᱱ ᱵᱟᱰᱟᱭ ᱠᱮᱜᱼᱟ ᱡᱮ ᱫᱮᱵᱽᱱᱟᱜᱽᱨᱤ ᱨᱮᱱᱟᱜ ᱚᱠᱟᱴᱟᱜ ᱟᱠᱷᱚᱨ ᱫᱚ ᱚᱞᱪᱤᱠᱤ ᱨᱮᱱᱟᱜ ᱚᱠᱟᱴᱟᱜ ᱟᱠᱷᱚᱨ ᱛᱮᱵᱚᱱ ᱚᱞᱟ ᱥᱮ ᱵᱚᱱ ᱯᱩᱥᱴᱟᱹᱣᱟ᱾ ᱢᱮᱱᱠᱷᱟᱱ ᱱᱚᱣᱟ ᱨᱮ ᱠᱩᱠᱞᱤ ᱡᱟᱱᱟᱢ ᱫᱟᱲᱮᱭᱟᱜᱼᱟ ᱡᱮ ᱱᱚᱣᱟ ᱨᱮ ᱟᱹᱰᱤᱜᱟᱱ ᱟᱠᱷᱚᱨ ᱵᱟᱹᱱᱩᱜᱼᱟ, ᱢᱮᱱᱠᱷᱟᱱ ᱚᱱᱟ ᱠᱚ ᱟᱠᱷᱚᱨ ᱦᱚᱸ ᱱᱚᱣᱟ ᱠᱚ ᱠᱷᱚᱱ ᱜᱮ ᱦᱟᱸᱜ ᱦᱩᱭᱩᱜᱼᱟ᱾ ᱡᱮᱢᱚᱱ ᱟᱵᱚ ᱵᱚᱱ ᱧᱮᱞ ᱠᱟᱜᱼᱟ ᱤᱝᱞᱤᱥ ᱨᱮᱱᱟᱜ, ᱤᱝᱞᱤᱥ ᱨᱮ ᱠᱷᱚ ᱵᱟᱹᱱᱩᱜᱼᱟ᱾ ᱤᱝᱞᱤᱥ ᱨᱮᱦᱚᱸ K ᱛᱮ ᱠᱚ ᱵᱚᱱ ᱢᱟᱱᱟᱣ ᱛᱟᱦᱮᱸ, ᱢᱮᱱᱠᱷᱟᱱ ᱠᱷᱚ ᱞᱟᱹᱜᱤᱫ ᱛᱮᱫᱚ KH ᱵᱚᱱ ᱚᱞ ᱛᱟᱦᱮᱸ᱾ ᱚᱱᱠᱟᱜᱮ ᱱᱚᱰᱮ ᱦᱚᱸ ᱚᱞᱪᱤᱠᱤ ᱨᱮᱦᱚᱸ ᱢᱮᱱᱟᱜᱼᱟ᱾ ᱛᱚ ᱱᱚᱣᱟ ᱯᱮ ᱚᱞ ᱛᱟᱵᱚᱱᱟ᱾ ᱟᱨ ᱤᱥᱠᱮ ᱵᱟᱫ ᱚᱱᱟ ᱛᱟᱭᱚᱢ ᱤᱧ ᱟᱨᱦᱚᱸ ᱫᱮᱞᱟ ᱚᱱᱟ ᱵᱚᱱ ᱧᱮᱞ ᱞᱮᱜᱮ ᱡᱮ ᱡᱟᱦᱟᱸ ᱠᱚ ᱟᱠᱷᱚᱨ ᱵᱟᱹᱱᱩᱜᱼᱟ ᱚᱱᱟ ᱫᱚ ᱪᱮᱫ ᱛᱮᱵᱚᱱ ᱵᱮᱱᱟᱣᱟ᱾ ᱛᱚ ᱱᱚᱣᱟ ᱨᱮ ᱟᱹᱰᱤᱜᱟᱱ ᱟᱠᱷᱚᱨ ᱵᱟᱹᱱᱩᱜ ᱛᱟᱵᱚᱱᱟ, ᱡᱟᱦᱟᱸ ᱵᱚᱱ ᱢᱮᱱᱟ ᱚᱱᱟ ᱠᱚᱫᱚ ᱪᱤᱠᱟᱹᱛᱮ ᱵᱟᱹᱱᱩᱜᱼᱟ? ᱚᱞᱪᱤᱠᱤ ᱫᱚ ᱟᱫᱷᱩᱨᱟ ᱜᱮᱭᱟ ᱚᱱᱠᱟ ᱵᱚᱱ ᱢᱮᱱ ᱫᱟᱲᱮᱭᱟᱜᱼᱟ, ᱢᱮᱱᱠᱷᱟᱱ ᱟᱫᱷᱩᱨᱟ ᱫᱚ ᱵᱟᱹᱱᱩᱜᱼᱟ᱾ ᱡᱩᱫᱤ ᱱᱚᱣᱟ ᱟᱫᱷᱩᱨᱟ ᱜᱮᱭᱟ, ᱱᱚᱣᱟ ᱯᱩᱨᱟᱹ ᱵᱟᱹᱱᱩᱜᱼᱟ, ᱛᱚ ᱤᱝᱞᱤᱥ ᱦᱚᱸᱛᱚ ᱯᱩᱨᱟᱹ ᱫᱚ ᱵᱟᱹᱱᱩᱜᱼᱟ, ᱢᱮᱱᱠᱷᱟᱱ ᱚᱱᱟ ᱨᱮᱱᱟᱜ ᱫᱚ ᱠᱟᱛᱷᱟ ᱫᱚ ᱟᱵᱚ ᱵᱟᱵᱚᱱ ᱨᱟᱠᱟᱵ ᱮᱫᱟ᱾ ᱚᱱᱟ ᱨᱮᱵᱚᱱ ᱧᱮᱞᱟ ᱡᱮ K ᱛᱮᱫᱚ ᱠᱚ ᱵᱚᱱ ᱚᱞ ᱛᱟᱦᱮᱱᱟ, K ᱛᱮᱫᱚ ᱠᱚ, K ᱛᱮᱫᱚ ᱠᱚ᱾ ᱡᱩᱫᱤ ᱠᱷᱚ ᱵᱚᱱ ᱚᱞᱟ, ᱛᱚ K ᱟᱨ H ᱵᱚᱱ ᱞᱟᱜᱟᱣ ᱛᱟᱦᱮᱱᱟ, ᱛᱚ ᱠᱷᱚ ᱦᱩᱭᱩᱜ ᱛᱟᱦᱮᱱᱟ᱾ ᱛᱚ ᱚᱱᱠᱟᱜᱮ ᱱᱚᱣᱟ ᱨᱮᱦᱚᱸ ᱢᱮᱱᱟᱜᱼᱟ, ᱱᱚᱣᱟ ᱡᱮᱢᱚᱱ ᱳ, ᱳᱴ, ᱳᱯ, ᱳᱝ, ᱳᱦ, ᱱᱚᱜᱼᱚ ᱱᱤᱭᱟᱹ, ᱱᱚᱣᱟ ᱫᱚ H ᱞᱮᱠᱟ ᱠᱚ ᱵᱮᱵᱚᱦᱟᱨ ᱛᱟᱦᱮᱱᱟ᱾ H ᱞᱮᱠᱟ ᱚᱱᱟ ᱨᱮᱱᱟᱜ ᱫᱚ ᱵᱮᱵᱚᱦᱟᱨ ᱦᱩᱭᱩᱜ ᱛᱟᱦᱮᱱᱟ᱾ ᱡᱮᱢᱚᱱ ᱠᱚ, ᱠᱚ ᱫᱚ ᱱᱚᱣᱟᱛᱮ, ᱛᱚ ᱠᱚ ᱫᱚ ᱱᱚᱣᱟᱛᱮ, ᱛᱚ ᱠᱷᱚ ᱡᱩᱫᱤ ᱵᱚᱱ ᱚᱞᱟ, ᱛᱚ ᱳᱦ ᱵᱚᱱ ᱞᱟᱜᱟᱣᱟ᱾ ᱚᱱᱠᱟᱜᱮ ᱪᱚ ᱫᱚ ᱱᱚᱣᱟᱛᱮ, ᱡᱩᱫᱤ ᱪᱷᱚ ᱵᱚᱱ ᱚᱞᱟ, ᱱᱚᱣᱟ ᱵᱚᱱ ᱞᱟᱜᱟᱣᱟ᱾ ᱛᱚ ᱚᱱᱠᱟᱜᱮ ᱥᱟᱱᱟᱢᱟᱜ ᱫᱚ ᱢᱮᱱᱟᱜ ᱛᱟᱵᱚᱱᱟ᱾ ᱦᱮᱸ, ᱤᱧ ᱢᱮᱱ ᱠᱟᱜᱼᱟ ᱱᱚᱣᱟ ᱫᱚ ᱯᱩᱨᱟᱹ ᱫᱚ ᱫᱚ ᱵᱟᱝ ᱠᱟᱱ ᱛᱟᱵᱚᱱᱟ, ᱢᱮᱱᱠᱷᱟᱱ ᱳᱦ ᱞᱟᱜᱟᱣ ᱞᱮᱠᱷᱟᱡ ᱯᱩᱨᱟᱹ ᱫᱚ, ᱢᱟᱱᱮ ᱫᱷᱚ ᱵᱮᱱᱟᱜ ᱛᱟᱵᱚᱱᱟ᱾ ᱳᱦ ᱞᱟᱜᱟᱣ ᱞᱮᱠᱷᱟᱡ ᱫᱷᱚ ᱵᱮᱱᱟᱜ ᱛᱟᱵᱚᱱᱟ᱾ ᱚᱱᱠᱟᱜᱮ ᱟᱡ ᱱᱚᱣᱟ ᱡᱚ, ᱯᱩᱨᱟᱹ ᱡᱚ ᱫᱚ ᱵᱟᱝ ᱠᱟᱱ ᱛᱟᱵᱚᱱᱟ, ᱢᱮᱱᱠᱷᱟᱱ ᱳᱦ ᱞᱟᱜᱟᱣ ᱞᱮᱠᱷᱟᱡ ᱡᱷᱚ ᱵᱮᱱᱟᱜᱼᱟ᱾ ᱱᱚᱰᱮ ᱫᱚ ᱱᱚᱣᱟ ᱫᱚ ᱡᱚ ᱫᱚ ᱵᱟᱝ ᱠᱟᱱᱟ, ᱞᱮᱠᱤᱱ ᱚᱸᱰᱮ ᱳᱦ ᱞᱟᱜᱟᱣ ᱞᱮᱠᱷᱟᱡ ᱡᱷᱚ ᱵᱮᱱᱟᱜᱼᱟ᱾ ᱚᱞᱪᱤᱠᱤ ᱨᱮᱱᱟᱜ ᱡᱟᱦᱟᱸ ᱜᱨᱟᱢᱟᱨ ᱨᱮᱱᱟᱜ ᱱᱤᱭᱚᱢ ᱞᱮᱠᱟᱛᱮ, ᱛᱚ ᱱᱚᱰᱮ ᱚ ᱠᱟᱱ ᱛᱟᱵᱚᱱᱟ, ᱯᱩᱨᱟᱹ ᱜᱚ ᱫᱚ ᱵᱟᱝ ᱠᱟᱱᱟ, ᱢᱮᱱᱠᱷᱟᱱ ᱳᱦ ᱞᱟᱜᱟᱣ ᱞᱮᱠᱷᱟᱡ ᱜᱷᱚ ᱵᱮᱱᱟᱜ ᱛᱟᱵᱚᱱᱟ᱾ ᱛᱚ ᱱᱚᱜᱼᱚ ᱱᱚᱝᱠᱟ ᱜᱮ ᱡᱮ ᱟᱵᱚ ᱡᱟᱦᱟᱸ ᱵᱟᱹᱱᱩᱜᱼᱟ ᱟᱠᱷᱚᱨ, ᱚᱱᱟ ᱟᱵᱚ ᱱᱚᱰᱮ ᱠᱷᱚᱱ ᱜᱮᱵᱚᱱ ᱵᱮᱱᱟᱣ ᱫᱟᱲᱮᱭᱟᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹ ᱜᱮ ᱛᱟᱦᱮᱸ ᱠᱟᱱᱟ᱾ ᱟᱨ ᱱᱚᱣᱟ ᱞᱮᱠᱟᱛᱮ ᱟᱯᱮ ᱚᱞ ᱨᱮᱱᱟᱜ ᱠᱩᱨᱩᱢᱩᱴᱩᱭ ᱛᱟᱵᱚᱱ ᱯᱮ, ᱡᱟᱦᱟᱱᱟᱜ ᱥᱟᱵᱟᱫ ᱜᱮ, ᱟᱯᱮ ᱦᱤᱱᱫᱤ ᱛᱮᱱᱟᱜ ᱡᱟᱦᱟᱱᱟᱜ ᱜᱮ ᱥᱟᱵᱟᱫ ᱜᱮ, ᱫᱮᱵᱽᱱᱟᱜᱚᱨᱤ ᱛᱮᱱᱟᱜ ᱡᱟᱦᱟᱱᱟᱜ ᱜᱮ ᱥᱟᱵᱟᱫ ᱜᱮ, ᱚᱱᱟ ᱚᱞ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱤᱝᱞᱤᱥ ᱛᱮᱱᱟᱜ ᱥᱟᱵᱟᱫ ᱦᱚᱸ ᱚᱠᱟ ᱞᱮᱠᱟ ᱛᱮᱵᱚᱱ ᱚᱞᱟ, ᱚᱱᱟ ᱦᱚᱸᱵᱚᱱ ᱯᱟᱲᱦᱟᱣᱟ ᱦᱟᱸᱜ᱾ ᱛᱚ ᱴᱷᱤᱠ ᱜᱮᱭᱟ, ᱟᱨ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚᱜᱮ ᱡᱚᱦᱟᱨ᱾